ᱚᱠᱟ ᱠᱚᱨᱮᱱ ᱠᱟᱱᱟ ᱠᱚ ᱭᱟ? ᱚ, ᱠᱩᱞᱩᱣᱟᱹ ᱡᱟᱛᱨᱟ᱾ और आगे बोलिए, आप लोग कहाँ रहने वाले हैं? गधवारा। टाइटल क्या है तुम्हारा? राजेश टुडू। पिताजी का नाम क्या है? ᱜᱟᱛᱮ ᱠᱚ, ᱱᱩᱠᱤᱱ ᱡᱟᱦᱟᱸ ᱵᱟᱨᱭᱟ ᱠᱚᱲᱟ ᱯᱮ ᱧᱮᱞᱮᱫ ᱠᱤᱱ, ᱱᱩᱠᱤᱱ ᱵᱟᱱᱟᱨ ᱠᱚᱲᱟ ᱡᱮ ᱦᱚᱲ ᱠᱚᱲᱟ ᱠᱟᱱᱟ ᱠᱤᱱ, ᱟᱨ ᱩᱱᱠᱤᱱ ᱥᱟᱶᱛᱮ ᱱᱩᱠᱤᱱ ᱵᱟᱨᱭᱟ ᱠᱩᱲᱤ, ᱱᱩᱠᱤᱱ ᱵᱟᱱᱟᱨ ᱠᱩᱲᱤ ᱡᱮ ᱠᱩᱲᱤ ᱦᱚᱸᱠᱤᱱ ᱦᱚᱲ ᱠᱩᱲᱤ ᱠᱟᱱ ᱜᱮᱭᱟ᱾ ᱟᱨ ᱱᱚᱣᱟ ᱵᱷᱤᱰᱤᱭᱳ ᱡᱟᱦᱟᱸᱭ ᱠᱚ ᱠᱮᱢᱨᱟᱭᱮᱫᱟ ᱥᱮ ᱟᱹᱛᱩ ᱨᱮᱱ ᱦᱚᱲ ᱠᱚ, ᱱᱩᱠᱩ ᱠᱚᱦᱚᱸ ᱟᱵᱚ ᱥᱟᱱᱛᱟᱞ ᱠᱟᱱ ᱜᱮᱭᱟ ᱠᱚ, ᱦᱚᱲ ᱠᱟᱱ ᱜᱮᱭᱟ ᱠᱚ᱾ ᱛᱤᱱᱟᱹᱜ ᱢᱚᱡᱽ, ᱦᱟᱝ ᱥᱮ ᱵᱟᱝ? ᱜᱟᱛᱮ ᱠᱚ, ᱱᱚᱣᱟ ᱵᱷᱤᱰᱤᱭᱳ ᱵᱮᱱᱟᱣ ᱨᱮᱭᱟᱜ ᱢᱮᱱ ᱩᱫᱽᱫᱮᱥᱥᱚ ᱫᱚ ᱱᱚᱣᱟ ᱫᱚ ᱵᱟᱝ ᱠᱟᱱᱟ᱾ ᱱᱚᱣᱟ ᱵᱷᱤᱰᱤᱭᱳ ᱵᱮᱱᱟᱣ ᱨᱮᱭᱟᱜ ᱩᱫᱽᱫᱮᱥᱥᱚ ᱫᱚ ᱱᱚᱣᱟ ᱠᱟᱱᱟ ᱡᱮ ᱟᱵᱚ ᱥᱟᱱᱛᱟᱞ ᱠᱚᱲᱟ ᱥᱮ ᱥᱟᱱᱛᱟᱞ ᱠᱩᱲᱤ ᱵᱟᱹᱲᱤᱡ ᱮᱫ ᱠᱟᱱ ᱜᱮᱭᱟ ᱠᱚ ᱦᱟᱱᱟ ᱟᱹᱛᱩ ᱵᱟᱝ ᱱᱤᱭᱟᱹ ᱟᱹᱛᱩ, ᱛᱟᱭ ᱛᱚ? ᱟᱫᱚ ᱵᱚᱞᱮ ᱠᱟᱛᱷᱟ ᱫᱚ ᱱᱚᱣᱟ ᱠᱟᱱᱟ ᱡᱮ ᱱᱩᱠᱩ ᱦᱚᱲ ᱠᱩᱲᱤ ᱠᱚᱲᱟ ᱦᱚᱲᱟᱜ ᱦᱟᱛ ᱨᱮ ᱡᱮ ᱠᱚ ᱯᱟᱲᱟᱣᱮᱱ ᱛᱮ ᱛᱤᱱᱟᱹᱜ ᱢᱚᱡᱽ ᱱᱤᱛᱚᱜ ᱟᱹᱛᱩ ᱨᱮᱭᱟᱜ ᱥᱤᱫᱽᱫᱷᱟᱱᱛᱚ, ᱟᱠᱚᱣᱟᱜ ᱡᱮᱴᱟ ᱟᱭᱤᱱ ᱢᱮᱱᱟᱜ ᱛᱟᱠᱚᱣᱟ ᱡᱮ ᱵᱟᱯᱞᱟ ᱠᱟᱹᱠᱤᱱᱟ ᱠᱚ ᱥᱮ ᱪᱮᱫ ᱞᱮᱠᱟ᱾ ᱟᱨ ᱜᱩᱱᱟᱹᱱᱚᱜ ᱨᱮᱭᱟᱜ ᱠᱟᱛᱷᱟ ᱫᱚ ᱱᱚᱣᱟ ᱠᱟᱱᱟ ᱵᱚᱭᱦᱟ, ᱡᱩᱫᱤ ᱵᱟᱭ ᱪᱟᱱᱥ ᱫᱤᱠᱩᱣᱟᱜ ᱦᱟᱛ ᱨᱮ ᱡᱩᱫᱤ ᱱᱚᱝᱠᱟ ᱯᱮ ᱯᱟᱲᱟᱣ ᱞᱮᱱ ᱛᱟᱵᱚᱱ ᱠᱷᱟᱡ, ᱟᱵᱚ ᱢᱟ ᱦᱚᱲ ᱠᱩᱲᱤ ᱥᱟᱶ ᱫᱤᱠᱩ ᱠᱚᱲᱟ ᱵᱚ ᱥᱟᱵ ᱮᱫ ᱠᱚ, ᱛᱚ ᱛᱤᱱᱟᱹᱜ ᱟᱸᱴ ᱵᱚ ᱫᱟᱞ ᱮᱫ ᱠᱚᱣᱟ, ᱛᱚ ᱚᱱᱟ ᱠᱷᱚᱱᱟᱜ ᱦᱚᱸ ᱵᱟᱹᱲᱛᱤ ᱯᱮ ᱯᱟᱲᱟᱜᱼᱟ᱾ ᱟᱪᱪᱷᱟ, ᱱᱚᱣᱟᱴᱟᱜ ᱵᱷᱤᱰᱤᱭᱳ ᱯᱷᱩᱴᱮᱡᱽ ᱛᱷᱚᱲᱟ ᱜᱟᱱ ᱧᱮᱞ ᱧᱚᱜ ᱞᱮ ᱛᱟᱵᱚᱱ ᱯᱮ, ᱥᱟᱣᱩᱱᱰ ᱤᱧ ᱮᱢᱟᱣᱟᱜ ᱠᱟᱱᱟ, ᱟᱨ ᱤᱱᱟᱹ ᱛᱟᱭᱚᱢ ᱛᱮᱵᱚ ᱜᱟᱞᱢᱟᱨᱟᱜᱼᱟ ᱟᱨ ᱢᱤᱫᱴᱮᱱ ᱵᱷᱤᱰᱤᱭᱳ ᱯᱷᱩᱴᱮᱡᱽ ᱤᱧ ᱧᱮᱞ ᱦᱚᱪᱚ ᱵᱚᱱᱟ᱾ ᱚᱠᱟ ᱠᱚᱨᱮᱱ ᱠᱟᱱᱟ ᱠᱚ ᱭᱟ? ᱚ, ᱠᱩᱞᱩᱣᱟᱹ ᱡᱟᱛᱨᱟ᱾ ᱠᱚᱲᱟ ᱫᱚ ᱠᱩᱞᱩᱣᱟᱹ ᱡᱟᱛᱨᱟ ᱨᱮᱱ, ᱟᱨ ᱱᱩᱠᱩ ᱠᱩᱲᱤ ᱫᱚ ᱚᱠᱟ ᱨᱮᱱ ᱭᱟ? ᱠᱟᱹᱨᱤ ᱨᱮᱱ᱾ ᱧᱮᱞ ᱠᱤᱱ ᱠᱚᱯᱮ ᱠᱚᱲᱟ ᱠᱚ, ᱠᱚᱲᱟ ᱫᱚᱠᱤᱱ ᱠᱷᱟᱛᱨᱮ ᱜᱮᱭᱟ, ᱠᱩᱲᱤ ᱦᱚᱸᱠᱤᱱ ᱠᱷᱟᱛᱨᱮ ᱜᱮᱭᱟ᱾ ᱧᱮᱞ ᱦᱤᱥᱟᱹᱵ ᱛᱮᱫᱚ ᱯᱩᱨᱟᱹ ᱫᱟᱢᱫᱟᱨ ᱜᱮ᱾ कोई हल्ला करने वाला नहीं है यहाँ पर। साइड हो जाइए, हल्ला करिएगा तो। ᱦᱟᱱᱛᱮ ᱥᱩᱨ ᱧᱚᱜᱚᱜ ᱢᱮ ᱫᱚ, ᱥᱩᱨ ᱧᱚᱜᱚᱜ ᱢᱮ᱾ ᱵᱟᱢ ᱛᱤᱭᱳᱜᱚᱜ ᱠᱟᱱᱟ ᱛᱚ᱾ ᱦᱮᱸ ᱢᱟ, ᱥᱩᱨ ᱧᱚᱜᱚᱜ ᱢᱮ, ᱥᱩᱨ ᱧᱚᱜᱚᱜ ᱢᱮ᱾ ᱵᱟᱹᱧ ᱟᱸᱡᱚᱢ ᱥᱟᱯᱲᱟᱣ᱾ ᱦᱮᱸ, ᱵᱟᱠᱷᱟᱡ ᱫᱚ ᱪᱮᱫ? ᱚᱸᱰᱮ ᱜᱮ, ᱦᱮᱸ, ᱢᱚᱡᱽ ᱛᱮᱜᱮ, ᱥᱩᱨ ᱨᱮᱜᱮ, ᱥᱩᱨ ᱜᱮ ᱛᱟᱦᱮᱱ ᱢᱮ᱾ ᱱᱩᱭ ᱧᱮᱞᱮ ᱢᱮ, ᱛᱤᱱᱟᱹᱜ ᱜᱮᱱᱟᱭ ᱦᱩᱭᱩᱜ ᱭᱟ᱾ ᱵᱟᱭ ᱦᱩᱭᱩᱜᱼᱟ ᱫᱚ᱾ ᱱᱩᱭ ᱨᱮᱱ ᱫᱚ ᱱᱩᱭ ᱛᱟᱭ᱾ ᱟᱨ ᱱᱩᱭ ᱨᱮᱱ ᱫᱚ? ᱟᱨ ᱱᱩᱭ ᱨᱮᱱ ᱫᱚ ᱦᱟᱹᱱᱤ ᱛᱟᱭ᱾ ᱧᱟᱯᱟᱢᱚᱜ ᱛᱟᱵᱚᱱ ᱯᱮ ᱱᱩᱭᱴᱟᱜ ᱢᱟᱦᱟᱥᱚᱭ ᱥᱟᱶᱛᱮ, ᱟᱨ ᱛᱟᱭᱚᱢ ᱥᱮᱫ ᱨᱮ ᱫᱩᱲᱩᱵ ᱟᱠᱟᱱ ᱛᱟᱭ ᱨᱟᱱᱤ, ᱧᱮᱞ ᱧᱟᱢᱮ ᱠᱟᱱ ᱜᱮᱭᱟ ᱯᱮ ᱯᱟᱥᱮᱡ᱾ ᱟᱨ ᱱᱚᱣᱟ ᱵᱷᱤᱰᱤᱭᱳ ᱡᱟᱦᱟᱸᱭ ᱠᱚ ᱵᱮᱱᱟᱣ ᱮᱫᱟ, ᱱᱩᱠᱩ ᱫᱚ ᱦᱚᱲ ᱫᱚ ᱵᱟᱝ ᱠᱟᱱᱟ ᱠᱚ, ᱫᱤᱠᱩ ᱠᱟᱱᱟ ᱠᱚ᱾ ᱟᱨ ᱫᱤᱠᱩᱣᱟᱜ ᱦᱟᱛ ᱨᱮᱠᱤᱱ ᱯᱟᱲᱟᱣ ᱠᱟᱱᱟ, ᱜᱟᱡᱟᱲ ᱨᱮᱠᱤᱱ ᱵᱚᱞᱚ ᱟᱠᱟᱱ ᱛᱟᱦᱮᱱᱟ᱾ ᱛᱚ ᱱᱚᱣᱟ ᱵᱷᱤᱰᱤᱭᱳ ᱧᱮᱞ ᱛᱟᱵᱚᱱ ᱯᱮ, ᱱᱚᱣᱟ ᱵᱷᱤᱰᱤᱭᱳᱥ ᱨᱮᱭᱟᱜ ᱥᱟᱣᱩᱱᱰ ᱤᱧ ᱮᱢᱟᱣᱟᱜ ᱠᱟᱱᱟ, ᱢᱚᱡᱽ ᱛᱮ ᱧᱮᱞ ᱨᱮᱭᱟᱜ ᱠᱩᱨᱩᱢᱩᱴᱩᱭ ᱛᱟᱵᱚᱱ ᱯᱮ᱾ और आगे बोलिए, आप लोग कहाँ रहने वाले हैं? कहाँ का रहने वाले हैं दोनों? इधर गधवारा। गधवारा। टाइटल क्या है तुम्हारा? राजेश टुडू। राजेश टुडू। पिताजी का नाम क्या है? जय किशोर टुडू। जय किशोर टुडू। यहाँ क्या करने के लिए आए थे? ऐसे ही। हाँ, घूमने के लिए। ये कौन है आपका? ये इसी गर्लफ्रेंड। गर्लफ्रेंड है। गर्लफ्रेंड है तो घर में रखना है तो बाहर में रखना है? अरे, इसे घूमने आए। ऐसे आए थे। कितना दिन से आप लोग थे? कितना दिन से आप लोग हैं? लोग डरपोक है, कितना डरपोक है जी। तुम लोग कितना दिन से इस तरह हैं? अरे, 2 साल। इधर सुनो। 2 साल से। घर में माँ बाप जानते हैं? हाँ, जानते हैं। हाँ? तो फिर जानते हैं तो फिर घर क्यों लेके नहीं जाते हैं? अरे, जानता है, पर भी अभी लेके नहीं जाता। क्यों? इसमें मुसीबत क्या हुआ? मुसीबत मतलब ऐसे ही लेके नहीं जाते। अच्छा, उसको पूछिए। अच्छा, तो इसको जानते हैं? जानते हैं। कितना साल से जानते हैं? 2 साल से। आपका घर कहाँ हुआ? इसका तिलैया सराय। तिलैया सराय। और आपका? मेरा गधवारा। नाम क्या हुआ? गधवारा। टाइटल क्या है, पूछिए। आपका क्या? स्नेहा मुर्मू। सिहाना मुर्मू। स्नेहा। स्नेहा। अच्छा, टाइटल क्या है? और टाइटल मुर्मू बताया। अच्छा, ठीक। ᱜᱟᱛᱮ ᱠᱚ, ᱱᱚᱣᱟ ᱵᱷᱤᱰᱤᱭᱳᱥ ᱨᱮᱫᱚ ᱡᱟᱦᱟᱱᱟᱜ ᱫᱚ ᱵᱟᱹᱧ ᱢᱮᱱᱟ, ᱵᱟᱹᱲᱤᱡ ᱮᱫ ᱠᱟᱱ ᱡᱮ ᱟᱵᱚᱱ ᱦᱟᱱᱟ ᱟᱹᱛᱩ ᱠᱩᱲᱤ, ᱱᱚᱣᱟ ᱟᱹᱛᱩ ᱠᱚᱲᱟ, ᱚᱱᱠᱟ ᱟᱭᱢᱟ ᱡᱟᱭᱜᱟ ᱨᱮ ᱡᱮᱵᱚᱱ ᱵᱟᱹᱲᱤᱡ ᱮᱫ ᱠᱟᱱ ᱡᱮ ᱟᱭᱢᱟ ᱦᱚᱲ ᱡᱮ᱾ ᱛᱚ ᱢᱤᱫᱴᱮᱱ ᱠᱟᱛᱷᱟ ᱡᱮᱧ ᱢᱮᱱᱟ, ᱡᱩᱫᱤ ᱦᱚᱲᱟᱜ ᱦᱟᱛ ᱨᱮᱯᱮ ᱯᱟᱲᱟᱣ ᱞᱮᱱᱠᱷᱟᱡ ᱫᱚ ᱟᱹᱰᱤ ᱢᱚᱡᱽ ᱯᱮ ᱵᱟᱧᱪᱟᱣᱱᱟ, ᱟᱨ ᱫᱤᱠᱩᱣᱟᱜ ᱦᱟᱛ ᱨᱮᱯᱮ ᱯᱟᱲᱟᱣ ᱞᱮᱱᱠᱷᱟᱡ ᱫᱚ ᱡᱚᱢ ᱠᱮᱫᱟ ᱯᱮ᱾ ᱟᱨ ᱦᱮᱸ ᱵᱚᱭᱦᱟ, ᱢᱤᱫᱴᱮᱱ ᱦᱚᱲ ᱦᱩᱭ ᱠᱟᱛᱮ ᱱᱚᱣᱟ ᱣᱮᱠ ᱟᱯ ᱟᱹᱫᱤᱵᱟᱹᱥᱤ ᱤᱭᱩᱴᱤᱭᱩᱵ ᱪᱮᱱᱮᱞ ᱡᱩᱫᱤ ᱱᱤᱛ ᱦᱚᱸ ᱵᱟᱢ ᱥᱟᱵᱥᱠᱨᱟᱭᱤᱵ ᱠᱟᱜᱼᱟ, ᱛᱚᱵᱮ ᱪᱮᱫ ᱮᱢ ᱪᱤᱠᱟᱹᱭᱮᱫᱟ ᱵᱚᱭᱦᱟ? ᱱᱤᱛ ᱜᱮ ᱱᱚᱣᱟ ᱪᱮᱱᱮᱞ ᱥᱟᱵᱥᱠᱨᱟᱭᱤᱵ ᱢᱮ ᱟᱨ ᱥᱟᱭᱤᱰ ᱨᱮ ᱡᱮᱴᱟ ᱵᱮᱞ ᱟᱭᱠᱚᱱ ᱢᱮᱱᱟᱜᱼᱟ, ᱚᱱᱟ ᱦᱚᱸ ᱯᱨᱮᱥ ᱛᱚᱨᱟᱭ ᱢᱮ, ᱡᱟᱛᱮ ᱠᱚᱨᱮ ᱱᱟᱣᱟ ᱠᱷᱚᱱᱟᱜ ᱱᱟᱣᱟ ᱵᱷᱤᱰᱤᱭᱳᱥ ᱨᱮᱭᱟᱜ ᱱᱳᱴᱤᱯᱷᱤᱠᱮᱥᱚᱱ ᱡᱚᱛᱚ ᱠᱷᱚᱱ ᱞᱟᱦᱟ ᱨᱮᱢ ᱧᱟᱢ ᱫᱟᱲᱮᱭᱟᱜᱼᱟ᱾ ᱛᱚ ᱡᱟᱹᱥᱛᱤ ᱠᱟᱛᱷᱟ ᱵᱟᱝ ᱨᱚᱲ ᱠᱟᱛᱮ ᱱᱚᱣᱟ ᱵᱷᱤᱰᱤᱭᱳ ᱫᱚ ᱱᱚᱰᱮ ᱡᱮ ᱢᱩᱪᱟᱹᱫ ᱦᱩᱭᱩᱜᱚᱜ ᱠᱟᱱᱟ᱾ ᱛᱚ ᱱᱤᱭᱟᱹ ᱵᱷᱤᱰᱤᱭᱳᱥ ᱨᱮᱫᱚ ᱱᱤᱱᱟᱹᱜ ᱠᱷᱟᱱ ᱡᱮ, ᱟᱨᱦᱚᱸ ᱵᱚᱱ ᱧᱟᱯᱟᱢᱚᱜᱼᱟ ᱱᱟᱣᱟ ᱱᱟᱯᱟᱭ ᱤᱱᱴᱟᱨᱮᱥᱴᱤᱝ ᱵᱷᱤᱰᱤᱭᱳᱥ ᱨᱮ᱾ ᱢᱟ ᱮᱱᱠᱷᱟᱱ ᱥᱟᱱᱟᱢ ᱠᱚ ᱡᱮ ᱡᱚᱦᱟᱨ᱾